ᱥᱟᱱᱟᱢ ᱠᱚ ᱟᱹᱞᱤᱧ ᱯᱟᱥᱴᱟ ᱥᱮᱱ ᱠᱷᱚᱱ ᱡᱤᱥᱩ ᱢᱟᱨᱟᱝ᱾ ᱟᱫᱚ ᱛᱮᱦᱮᱧ ᱱᱚᱰᱮ ᱞᱤᱧ ᱜᱟᱞᱢᱟᱨᱟᱜ ᱠᱟᱱᱟ᱾ ᱟᱫᱚ ᱟᱞᱟᱝᱟᱜ ᱵᱷᱤᱰᱤᱭᱳ ᱠᱚ ᱧᱮᱞᱮᱫ ᱠᱷᱟᱱ ᱩᱱᱠᱩ ᱠᱚ ᱦᱚᱲ ᱪᱮᱫ ᱮᱢ ᱢᱮᱛᱟ ᱠᱚᱣᱟ? ᱩᱱᱠᱩ ᱚᱠᱚᱭ ᱟᱞᱟᱝᱟᱜ ᱵᱷᱤᱰᱤᱭᱳ ᱠᱚ ᱧᱮᱞᱮᱫ ᱠᱟᱱ, ᱩᱱᱠᱩ ᱫᱚ ᱤᱧ ᱥᱮᱫ ᱠᱷᱚᱱ ᱱᱚᱣᱟ ᱜᱤᱧ ᱢᱮᱱ ᱠᱮᱭᱟ ᱡᱮ ᱥᱟᱯᱳᱨᱴ ᱟᱹᱞᱤᱧ ᱯᱮ᱾ ᱮᱱᱛᱮᱫ ᱪᱮᱱᱮᱞ ᱦᱚᱸ ᱟᱹᱰᱤ ᱠᱟᱹᱴᱤᱡ ᱜᱮᱛᱟᱞᱤᱧᱟ, ᱟᱨ ᱟᱯᱮ ᱯᱮ ᱥᱟᱯᱳᱨᱴ ᱟᱹᱞᱤᱧᱟ, ᱟᱹᱞᱤᱧ ᱯᱮ ᱜᱚᱲᱚ ᱟᱹᱞᱤᱧ ᱠᱷᱟᱱ ᱟᱹᱞᱤᱧ ᱦᱚᱸ ᱟᱨᱦᱚᱸ ᱢᱚᱡᱽ ᱥᱮ ᱢᱚᱡᱽ ᱵᱷᱤᱰᱤᱭᱳ ᱠᱚ ᱟᱨᱦᱚᱸ ᱞᱤᱧ ᱟᱹᱜᱩ ᱫᱟᱲᱮᱭᱟᱯᱮᱭᱟ ᱟᱯᱮ ᱥᱟᱢᱟᱝ ᱨᱮ᱾ ᱡᱟᱣᱜᱮ ᱵᱷᱤᱰᱤᱭᱳ ᱠᱚ ᱱᱚᱝᱠᱟᱱᱟᱜ ᱠᱚᱭ ᱵᱤᱱᱛᱤ ᱟᱨ ᱡᱤᱥᱩ ᱢᱟᱹᱥᱤᱭᱟᱜ ᱵᱟᱭᱵᱮᱞ ᱠᱟᱛᱷᱟ ᱠᱚ ᱞᱟᱝ ᱞᱟᱹᱭ ᱦᱟᱹᱴᱤᱧ ᱠᱚ ᱠᱷᱟᱱ, ᱟᱨ ᱩᱱᱠᱩ ᱠᱚ ᱡᱮᱢᱚᱱ ᱵᱟᱹᱲᱛᱤ ᱤᱥᱚᱨᱮ ᱵᱷᱚᱨ ᱠᱚ ᱢᱟ, ᱟᱨ ᱟᱞᱟᱝᱟᱜ ᱵᱷᱤᱰᱤᱭᱳ ᱞᱟᱦᱟ ᱥᱮᱫ ᱫᱚ ᱪᱤᱠᱟᱹᱛᱮ ᱪᱟᱞᱟᱜ ᱛᱟᱞᱟᱝᱟ ᱩᱱᱠᱩ ᱵᱟᱠᱚ ᱥᱟᱯᱳᱨᱴ ᱞᱟᱝ ᱠᱷᱟᱡ, ᱥᱮ ᱵᱟᱝ? ᱦᱮᱸ᱾ ᱟᱫᱚ ᱚᱱᱟ ᱤᱭᱟᱹᱛᱮ ᱟᱹᱞᱤᱧ ᱡᱟ ᱠᱤᱪᱷᱩ ᱜᱮ ᱵᱷᱤᱰᱤᱭᱳ ᱞᱤᱧ ᱵᱮᱱᱟᱣᱮᱫ ᱠᱟᱱ, ᱫᱟᱭᱟ ᱠᱟᱛᱮ ᱥᱟᱯᱳᱨᱴ ᱞᱤᱧ ᱯᱮ᱾ ᱪᱮᱱᱮᱞ ᱦᱚᱸ ᱠᱟᱹᱴᱤᱡ ᱜᱮᱛᱟᱞᱤᱧᱟ, ᱟᱨ ᱚᱱᱟᱛᱮ ᱡᱮᱢᱚᱱ ᱟᱨᱦᱚᱸ ᱤᱥᱚᱨᱮ ᱵᱷᱚᱨ ᱵᱚᱱ ᱢᱟ, ᱟᱨ ᱡᱟᱹᱥᱛᱤ ᱡᱟᱹᱥᱛᱤ ᱡᱮᱢᱚᱱ ᱵᱷᱤᱰᱤᱭᱳ ᱟᱞᱟᱝᱟᱜ ᱠᱚ ᱞᱟᱭᱤᱠ, ᱥᱟᱵᱥᱠᱨᱟᱭᱤᱵ, ᱥᱮ ᱵᱟᱝ? ᱦᱮᱸ᱾ ᱟᱨ ᱟᱹᱞᱤᱧᱟᱜ ᱵᱷᱤᱰᱤᱭᱳ ᱡᱟᱦᱟᱸᱭ ᱠᱚᱯᱮ ᱠᱩᱥᱤᱭᱟᱜ ᱠᱟᱱ ᱠᱷᱟᱡ, ᱪᱤᱠᱟᱹᱭ ᱯᱮ, ᱠᱚᱢᱮᱱᱴ ᱯᱮ, ᱥᱮ ᱵᱟᱝ? ᱟᱨ ᱡᱮᱢᱚᱱ ᱚᱱᱠᱟ ᱞᱮᱠᱟᱛᱮ ᱤᱥᱚᱨ ᱟᱵᱚᱭᱮ ᱵᱷᱚᱨ ᱵᱚᱱ ᱢᱟ᱾ ᱟᱹᱞᱤᱧ ᱫᱚ ᱱᱚᱣᱟ ᱠᱚᱭ ᱡᱚᱝ ᱵᱤᱱᱛᱤ ᱯᱨᱟᱨᱛᱷᱱᱟ, ᱤᱥᱚᱨᱟᱜ ᱠᱟᱛᱷᱟ ᱠᱚ, ᱤᱱᱟᱹ ᱠᱚ ᱨᱮᱭᱟᱜ ᱜᱮ ᱵᱷᱤᱰᱤᱭᱳ ᱞᱤᱧ ᱵᱮᱱᱟᱣ ᱮᱫᱟ᱾ ᱟᱨ ᱥᱮᱨᱮᱧ ᱫᱩᱨᱟᱹᱝ ᱠᱚ, ᱱᱤᱭᱟᱹ ᱡᱤᱥᱩ ᱢᱟᱹᱥᱤ ᱵᱟᱨᱮᱛᱮ ᱚᱱᱟ ᱠᱚ ᱨᱮᱭᱟᱜ ᱜᱮ ᱵᱷᱤᱰᱤᱭᱳ ᱞᱤᱧ ᱵᱮᱱᱟᱣ ᱮᱫᱟ᱾ ᱡᱮᱢᱚᱱ ᱱᱚᱣᱟ ᱠᱚ ᱧᱮᱞ ᱠᱟᱛᱮ ᱟᱯᱮ ᱢᱚᱡᱽ ᱯᱮ ᱟᱹᱭᱠᱟᱹᱣ, ᱟᱨ ᱟᱥᱚᱜ ᱠᱟᱱᱟᱞᱤᱧ ᱟᱯᱮ ᱥᱟᱱᱟᱢ ᱧᱮᱧᱮᱞᱤᱭᱟᱹ ᱠᱚᱴᱷᱮᱱ ᱡᱮ ᱵᱚᱞᱮ ᱟᱹᱞᱤᱧᱟᱜ ᱪᱮᱱᱮᱞ ᱠᱟᱹᱴᱤᱡ ᱜᱮᱭᱟ, ᱡᱮᱢᱚᱱ ᱰᱷᱮᱨ ᱥᱮ ᱰᱷᱮᱨ ᱥᱟᱯᱳᱨᱴ ᱛᱟᱹᱞᱤᱧ ᱯᱮ, ᱡᱮᱢᱚᱱ ᱞᱟᱦᱟ ᱥᱮᱫ ᱪᱟᱞᱟᱜ, ᱡᱮᱢᱚᱱ ᱡᱚᱛᱚ ᱦᱚᱲ ᱯᱮ ᱥᱟᱯᱳᱨᱴ ᱞᱤᱧ ᱛᱮ ᱟᱹᱞᱤᱧ ᱡᱮᱢᱚᱱ ᱟᱨᱦᱚᱸ ᱵᱟᱹᱲᱛᱤ ᱟᱯᱮᱭᱟᱜ ᱫᱩᱞᱟᱹᱲ ᱞᱤᱧ ᱧᱟᱢ, ᱟᱨᱦᱚᱸ ᱱᱚᱝᱠᱟ ᱜᱮ ᱡᱮᱢᱚᱱ ᱵᱷᱤᱰᱤᱭᱳ ᱠᱚᱞᱤᱧ ᱟᱹᱜᱩᱭ, ᱟᱯᱮ ᱥᱟᱱᱟᱢ ᱠᱚᱞᱤᱧ ᱞᱟᱹᱭ ᱜᱟᱞᱢᱟᱨᱟᱣ ᱫᱟᱲᱮᱭᱟᱯᱮ᱾ ᱥᱮ ᱟᱯᱮ ᱥᱟᱱᱟᱢ ᱠᱚ ᱞᱟᱹᱜᱤᱫ, ᱢᱤᱢᱤᱫ ᱠᱚ ᱞᱟᱹᱜᱤᱫ ᱞᱤᱧ ᱠᱚᱭ ᱡᱚᱝ ᱥᱚᱦᱚᱫ, ᱟᱨ ᱟᱵᱚᱨᱮᱱ ᱵᱟᱵᱟᱧᱪᱟᱣᱤᱡ ᱟᱯᱮ ᱥᱟᱱᱟᱢ ᱠᱚᱭ ᱵᱷᱚᱨ ᱯᱮ᱾ ᱡᱟᱣᱜᱮ ᱟᱹᱞᱤᱧ ᱫᱚ ᱠᱚᱭ ᱡᱚᱝ ᱵᱤᱱᱛᱤ ᱨᱮ ᱢᱮᱱᱟᱜ ᱞᱤᱧᱟ, ᱟᱨ ᱠᱚᱭ ᱡᱚᱝ ᱵᱤᱱᱛᱤ ᱟᱯᱮ ᱠᱟᱱᱟᱞᱤᱧ ᱥᱟᱱᱟᱢ ᱠᱚᱜᱮ, ᱡᱮᱢᱚᱱ ᱱᱚᱣᱟ ᱠᱚ ᱦᱚᱛᱮ ᱛᱮ ᱤᱥᱚᱨ ᱟᱭᱟᱜ ᱫᱩᱞᱟᱹᱲ ᱟᱵᱚ ᱠᱚᱴᱷᱮᱱ ᱮ ᱥᱚᱫᱚᱨ, ᱚᱱᱟᱜᱮ ᱟᱹᱞᱤᱧ ᱟᱯᱮ ᱴᱷᱮᱱ ᱠᱷᱚᱱ ᱢᱮᱱ ᱡᱚᱝᱟᱜ ᱠᱟᱛᱷᱟ ᱫᱚ᱾ ᱟᱨ ᱡᱮᱢᱚᱱ ᱟᱥᱚᱜ ᱠᱟᱱᱟᱞᱤᱧ ᱱᱚᱣᱟ ᱠᱚ ᱪᱮᱱᱮᱞ ᱟᱹᱞᱤᱧᱟᱜ ᱡᱟᱹᱥᱛᱤ ᱥᱮ ᱡᱟᱹᱥᱛᱤ ᱥᱮᱭᱟᱨ ᱛᱟᱹᱞᱤᱧ ᱯᱮ, ᱟᱨ ᱡᱮᱢᱚᱱ ᱥᱟᱯᱳᱨᱴ ᱟᱹᱞᱤᱧ ᱯᱮ, ᱤᱱᱟᱹ ᱜᱮᱞᱤᱧ ᱠᱷᱚᱡᱚᱜ ᱠᱟᱱᱟ, ᱜᱚᱲᱚ ᱟᱹᱞᱤᱧ ᱯᱮ᱾ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱱᱚᱣᱟ ᱱᱤᱱᱟᱹᱜ ᱫᱷᱟᱹᱨᱤᱡ ᱞᱤᱧ ᱦᱮᱡ ᱟᱠᱟᱱᱟ, ᱟᱨᱦᱚᱸ ᱡᱮᱢᱚᱱ ᱞᱟᱦᱟ ᱥᱮᱫ ᱞᱤᱧ ᱛᱟᱲᱟᱢ ᱫᱟᱲᱮᱭᱟᱜ, ᱚᱱᱟᱛᱮ ᱜᱚᱲᱚ ᱞᱤᱧ ᱠᱷᱚᱡᱚᱜ ᱠᱟᱱᱟ᱾ ᱟᱫᱚ ᱢᱟ ᱟᱫᱚ ᱮᱸᱰᱮᱠᱷᱟᱱ ᱡᱚᱛᱚ ᱦᱚᱲ ᱠᱚᱜᱮ ᱟᱹᱞᱤᱧ ᱜᱚᱲᱚ ᱟᱹᱞᱤᱧ ᱯᱮ᱾ ᱟᱨ ᱡᱟᱣᱜᱮ ᱱᱚᱣᱟ ᱵᱟᱭᱵᱮᱞ ᱠᱟᱛᱷᱟ ᱠᱚᱞᱤᱧ ᱜᱟᱞᱢᱟᱨᱟᱜ ᱠᱟᱱᱟ, ᱟᱨ ᱡᱮᱢᱚᱱ ᱱᱚᱣᱟ ᱠᱚ ᱠᱟᱛᱷᱟ ᱡᱮᱢᱚᱱ ᱵᱚᱱ ᱪᱮᱫ ᱟᱨ ᱵᱚᱱ ᱵᱟᱰᱟᱭ, ᱟᱨ ᱟᱵᱚᱨᱮᱱ ᱵᱟᱵᱟᱧᱪᱟᱣᱤᱡ ᱡᱮᱢᱚᱱᱮ ᱵᱷᱚᱨ ᱵᱚᱱ ᱟᱨᱮ ᱜᱚᱲᱚ ᱵᱚᱱ ᱢᱟ, ᱚᱱᱟᱜᱮ ᱟᱹᱞᱤᱧ ᱞᱤᱧ ᱢᱮᱱ ᱡᱚᱝ ᱟᱨ ᱞᱤᱧ ᱯᱚᱱᱛᱷᱟᱭᱮᱫ ᱠᱟᱱᱟ᱾ ᱥᱟᱱᱟᱢ ᱠᱚᱣᱟᱜ ᱡᱤᱭᱚᱱ ᱨᱮ ᱡᱮᱢᱚᱱ ᱵᱷᱟᱜᱮ ᱟᱭᱳ, ᱵᱷᱟᱜᱮ ᱠᱟᱛᱷᱟ ᱡᱮᱢᱚᱱ ᱞᱤᱧ ᱞᱟᱹᱭ ᱥᱚᱫᱚᱨ ᱫᱟᱲᱮᱭᱟᱜ, ᱚᱱᱠᱟᱱᱟᱜ ᱫᱩᱞᱟᱹᱲ ᱠᱚ ᱡᱮᱢᱚᱱ ᱟᱵᱚ ᱛᱟᱞᱟᱨᱮ ᱛᱟᱦᱮᱱ, ᱚᱱᱟᱜᱮ ᱟᱹᱞᱤᱧᱟᱜ ᱢᱮᱱ ᱡᱚᱝ ᱟᱨ ᱯᱚᱱᱛᱷᱟ ᱫᱚ᱾ ᱟᱫᱚ ᱚᱱᱟᱛᱮ ᱟᱯᱮ ᱴᱷᱮᱱ ᱞᱤᱧ ᱟᱥᱚᱜ ᱠᱟᱱᱟ, ᱟᱹᱞᱤᱧᱟᱜ ᱪᱮᱱᱮᱞ ᱥᱟᱯᱳᱨᱴ ᱛᱟᱹᱞᱤᱧ ᱯᱮ, ᱜᱚᱲᱚ ᱟᱹᱞᱤᱧ ᱯᱮ, ᱰᱷᱮᱨ ᱥᱮ ᱰᱷᱮᱨ ᱦᱚᱲ ᱧᱮᱞ ᱛᱟᱹᱞᱤᱧ ᱯᱮ ᱢᱤᱢᱤᱫ ᱵᱷᱤᱰᱤᱭᱳ ᱠᱚ, ᱡᱮᱢᱚᱱ ᱱᱚᱝᱠᱟ ᱞᱮᱠᱟᱛᱮ ᱤᱥᱚᱨ ᱟᱵᱚ ᱥᱟᱱᱟᱢ ᱠᱚᱭ ᱵᱷᱚᱨ ᱵᱚᱱ ᱢᱟ᱾ ᱟᱨ ᱵᱟᱝᱠᱷᱟᱱ ᱫᱚ ᱮᱱᱛᱮ ᱵᱟᱵᱚ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ, ᱥᱮ ᱟᱹᱞᱤᱧ ᱦᱚᱸ ᱞᱟᱦᱟ ᱥᱮᱫ ᱵᱟᱹᱞᱤᱧ ᱛᱟᱲᱟᱢ ᱫᱟᱲᱮᱭᱟᱜᱼᱟ᱾ ᱟᱥᱚᱜ ᱠᱟᱱᱟᱞᱤᱧ ᱟᱹᱞᱤᱧ ᱱᱚᱣᱟ ᱪᱮᱱᱮᱞ ᱥᱟᱯᱳᱨᱴ ᱛᱟᱹᱞᱤᱧ ᱯᱮ, ᱡᱮᱢᱚᱱ ᱡᱚᱛᱚ ᱦᱚᱲ ᱥᱮᱫ ᱠᱷᱚᱱ ᱜᱚᱲᱚ ᱞᱤᱧ ᱧᱟᱢ ᱟᱨ ᱟᱯᱮ ᱥᱟᱱᱟᱢ ᱠᱚ ᱩᱱᱤ ᱟᱵᱚᱨᱮᱱ ᱵᱟᱵᱟᱧᱪᱟᱣᱤᱡ ᱮ ᱵᱷᱚᱨ ᱵᱚᱱ ᱢᱟ ᱟᱨᱮ ᱜᱚᱲᱚ ᱵᱚᱱ ᱢᱟ ᱟᱨᱮ ᱫᱩᱞᱟᱹᱲ ᱵᱚᱱ ᱢᱟ, ᱚᱱᱟᱜᱮ ᱟᱹᱞᱤᱧ ᱞᱤᱧ ᱢᱮᱱ ᱡᱚᱝ ᱠᱟᱱᱟ᱾ ᱟᱫᱚ ᱢᱟ ᱫᱮᱞᱟ ᱱᱚᱣᱟ ᱦᱩᱰᱤᱧ ᱠᱟᱛᱷᱟ ᱠᱚᱛᱮ ᱡᱮᱢᱚᱱ ᱟᱵᱚ ᱥᱟᱱᱟᱢ ᱠᱚ ᱤᱥᱚᱨᱮ ᱵᱷᱚᱨ ᱵᱚᱱ ᱢᱟ ᱟᱨᱮ ᱜᱚᱲᱚ ᱵᱚᱱ ᱢᱟ, ᱡᱤᱥᱩ ᱧᱩᱛᱩᱢ ᱛᱮ, ᱟᱢᱤᱱ᱾